ᱵᱟᱹᱵᱩ, ᱱᱚᱛᱮ ᱠᱚᱭᱚᱜ ᱯᱮ, ᱠᱮᱢᱨᱟ ᱥᱮᱫ᱾ ᱵᱟᱹᱵᱩ, ᱟᱢᱟᱜ ᱧᱩᱛᱩᱢ ᱫᱚ ᱪᱮᱫ? ᱱᱟᱨᱮᱥ ᱠᱤᱥᱠᱩ᱾ ᱱᱟᱨᱮᱥ ᱠᱤᱥᱠᱩ᱾ ᱦᱮᱸ᱾ ᱟᱢᱟᱜ ᱧᱩᱛᱩᱢ ᱵᱟᱹᱵᱩ ᱪᱮᱫ? ᱤᱧᱟᱹᱜ ᱧᱩᱛᱩᱢ ᱠᱨᱤᱥᱱᱟ ᱠᱤᱥᱠᱩ᱾ ᱱᱚᱛᱮ ᱠᱚᱭᱚᱜ ᱢᱮ᱾ ᱠᱨᱤᱥᱱᱟ ᱠᱤᱥᱠᱩ᱾ ᱟᱢᱟᱜ ᱪᱮᱫ ᱧᱩᱛᱩᱢ ᱵᱟᱹᱵᱩ? ᱢᱚᱦᱮᱱᱫᱨᱚ ᱠᱤᱥᱠᱩ᱾ ᱢᱚᱦᱮᱱᱫᱚᱨ ᱠᱤᱥᱠᱩ᱾ ᱟᱪᱪᱷᱟ, ᱴᱷᱤᱠ᱾ ᱟᱨ ᱡᱟᱦᱟᱸ ᱱᱩᱠᱩ ᱵᱚᱱ ᱧᱮᱞᱮᱫ ᱠᱚᱣᱟ, ᱱᱩᱭ ᱫᱚ ᱪᱤᱞᱤ ᱯᱮ ᱵᱮᱱᱟᱣ ᱠᱟᱫᱮᱭᱟ ᱱᱩᱭ? ᱱᱩᱭ ᱥᱚᱨᱚᱥᱚᱛᱤ, ᱱᱩᱭ ᱥᱚᱨᱚᱥᱚᱛᱤ, ᱩᱱᱤ ᱵᱟᱞ ᱜᱚᱱᱮᱥ᱾ ᱵᱟᱞ ᱜᱚᱱᱮᱥ᱾ ᱦᱮᱸ᱾ ᱱᱩᱭ ᱦᱚᱸ ᱥᱚᱨᱚᱥᱚᱛᱤ, ᱱᱩᱭ ᱦᱚᱸ ᱥᱚᱨᱚᱥᱚᱛᱤ ᱟᱨ ᱱᱩᱭ ᱦᱚᱸ ᱥᱚᱨᱚᱥᱚᱛᱤ᱾ ᱵᱟᱞ ᱜᱚᱱᱮᱥ᱾ ᱦᱮᱸ᱾ ᱛᱚ ᱢᱟᱥᱮ ᱚᱠᱚᱭ ᱵᱮᱱᱟᱣ ᱠᱟᱫᱮᱭᱟ ᱱᱩᱭ ᱫᱚ? ᱛᱷᱩᱯᱩ᱾ ᱚᱠᱚᱭᱴᱟᱜ ᱛᱷᱩᱯᱩ ᱫᱚ? ᱢᱚᱦᱮᱱᱫᱚᱨ᱾ ᱱᱚᱛᱮ ᱢᱮ᱾ ᱚ, ᱱᱩᱭ, ᱦᱮᱸ ᱵᱟᱝ? ᱦᱮᱸ, ᱢᱚᱦᱮᱱᱫᱚᱨ ᱥᱚᱵ ᱵᱮᱱᱟᱣ ᱟᱠᱟᱫ ᱠᱚᱣᱟᱭ᱾ ᱚ, ᱡᱚᱛᱚ ᱱᱩᱭ ᱜᱮ ᱵᱮᱱᱟᱣ ᱟᱠᱟᱫ ᱠᱚᱣᱟᱭ᱾ ᱦᱮᱸ᱾ ᱱᱚᱜᱼᱚᱭ ᱞᱟᱝ ᱟᱵᱚᱨᱮᱱ ᱡᱟᱦᱟᱸ ᱜᱤᱫᱽᱨᱟᱹ ᱠᱚ ᱱᱚᱠᱚᱞ ᱫᱟᱲᱮ, ᱡᱟᱦᱟᱸ ᱫᱚ ᱧᱮᱞ ᱠᱟᱛᱮ ᱦᱩᱭ ᱫᱟᱲᱮᱭᱟᱜᱼᱟ, ᱱᱩᱠᱩ ᱠᱚ ᱜᱤᱫᱽᱨᱟᱹ ᱠᱚᱦᱚᱸ ᱢᱮᱞᱟ ᱠᱚᱨᱮ ᱠᱚ ᱪᱟᱞᱟᱣ ᱵᱟᱲᱟ ᱟᱠᱟᱱᱟ ᱟᱨ ᱢᱮᱞᱟ ᱨᱮ ᱢᱩᱨᱛᱤ ᱠᱚᱠᱚ ᱩᱫᱩᱜ ᱵᱟᱲᱟ ᱟᱠᱟᱫ ᱠᱚᱣᱟ ᱥᱮᱠᱚ ᱧᱮᱞ ᱟᱠᱟᱫ ᱠᱚᱣᱟ, ᱟᱨ ᱩᱱᱠᱩᱣᱟᱜ ᱢᱩᱴᱷᱟᱹᱱ ᱧᱮᱞ ᱠᱟᱛᱮ ᱠᱚ ᱫᱤᱥᱟᱹ ᱟᱠᱟᱫᱼᱟ, ᱟᱨ ᱫᱤᱥᱟᱹ ᱠᱟᱛᱮ ᱛᱤᱱᱟᱹᱜ ᱵᱮᱥ ᱠᱚ ᱜᱚᱲᱦᱚᱱ ᱠᱟᱛᱮ ᱠᱚ ᱵᱮᱱᱟᱣ ᱫᱟᱲᱮᱭᱟᱠᱚ ᱠᱟᱱᱟ᱾ ᱛᱚᱵᱮ ᱜᱤᱫᱽᱨᱟᱹ ᱨᱮᱭᱟᱜ ᱩᱱᱟᱹᱜ ᱫᱟᱲᱮ, ᱜᱤᱫᱽᱨᱟᱹ ᱩᱢᱮᱨ ᱨᱮ ᱜᱮᱭᱟᱱ ᱨᱮᱭᱟᱜ ᱥᱮ ᱟᱹᱠᱤᱞᱚᱜ ᱨᱮᱭᱟᱜ ᱛᱤᱱᱟᱹᱜ ᱫᱟᱲᱮ ᱢᱮᱱᱟᱜᱼᱟ, ᱡᱟᱦᱟᱸ ᱫᱚ ᱢᱮᱞᱟ ᱠᱚᱨᱮ ᱥᱮᱱ ᱠᱟᱛᱮ ᱠᱚ ᱧᱮᱞ ᱞᱮᱫ ᱠᱚᱣᱟ ᱟᱨ ᱚᱸᱰᱮ ᱧᱮᱞ ᱠᱟᱛᱮ ᱚᱲᱟᱜ ᱨᱮ ᱦᱮᱡ ᱠᱟᱛᱮ ᱟᱠᱚ ᱠᱚ ᱯᱨᱮᱠᱴᱤᱥᱮᱜᱼᱟ, ᱵᱮᱱᱟᱣᱮᱜᱼᱟ ᱠᱚ ᱩᱱᱠᱩ ᱞᱮᱠᱟᱜᱮ᱾ ᱡᱮᱢᱚᱱ ᱱᱤᱱᱟᱹᱜ ᱦᱩᱰᱤᱧ ᱜᱤᱫᱽᱨᱟᱹ ᱡᱟᱦᱟᱸ ᱱᱩᱠᱩ ᱠᱚ ᱢᱚᱴᱟᱢᱩᱴᱤ 6-7 ᱵᱚᱪᱷᱚᱨ ᱠᱚ ᱦᱩᱭᱩᱜᱼᱟ ᱡᱚᱛᱚ᱾ ᱱᱚᱛᱮ ᱠᱚᱭᱚᱜ ᱯᱮ, ᱱᱩᱠᱩ ᱜᱤᱫᱽᱨᱟᱹ 6-7 ᱵᱚᱪᱷᱚᱨ ᱜᱟᱱ ᱨᱮᱱ ᱠᱚ ᱦᱩᱭᱩᱜᱼᱟ᱾ ᱟᱨ ᱱᱩᱠᱩ ᱠᱚ ᱤᱱᱟᱹᱜ ᱢᱩᱨᱛᱤ ᱚᱱᱠᱟ ᱠᱚ ᱵᱮᱱᱟᱣᱮᱫ ᱠᱚᱣᱟ᱾ ᱛᱚᱵᱮ ᱟᱵᱚᱣᱟᱜ ᱥᱟᱶᱛᱟ ᱨᱮ ᱦᱚᱸ ᱚᱱᱠᱟ ᱜᱤᱫᱽᱨᱟᱹ ᱠᱚᱢ ᱫᱚ ᱵᱟᱹᱱᱩᱜ ᱠᱚᱣᱟ, ᱢᱮᱱᱠᱷᱟᱱ ᱟᱵᱚᱨᱮᱱ ᱜᱤᱫᱽᱨᱟᱹ ᱠᱚ ᱚᱠᱟ ᱰᱟᱦᱟᱨ ᱛᱮᱠᱚ ᱥᱮᱱᱚᱜ ᱠᱟᱱᱟ ᱥᱮᱠᱚ ᱛᱟᱲᱟᱢᱮᱜᱼᱟ, ᱚᱱᱟ ᱠᱚ ᱜᱟᱭᱤᱰᱞᱟᱭᱤᱱ ᱨᱮ, ᱚᱱᱟ ᱠᱚ ᱟᱹᱭᱩᱨ ᱨᱮ ᱱᱤᱝᱠᱟᱱ ᱦᱚᱲᱟᱜ ᱟᱹᱰᱤ ᱛᱮᱫ ᱜᱮ ᱫᱟᱭᱤᱛᱛᱚ ᱢᱮᱱᱟᱜᱼᱟ᱾ ᱡᱟᱦᱟᱸ ᱫᱚ ᱱᱩᱠᱩ ᱜᱤᱫᱽᱨᱟᱹ ᱠᱚ ᱞᱟᱦᱟ ᱛᱮᱦᱚᱸ ᱟᱹᱰᱤ ᱜᱟᱱ ᱚᱱᱠᱟ ᱜᱟᱹᱰᱤ ᱠᱚᱠᱚ ᱵᱮᱱᱟᱣᱟ, ᱡᱟᱦᱟᱸ ᱪᱟᱯᱚᱞ ᱨᱮᱭᱟᱜ ᱪᱟᱠᱟ ᱠᱚᱠᱚ ᱛᱮᱭᱟᱨᱟ ᱟᱨ ᱚᱱᱟ ᱪᱟᱠᱟ ᱠᱚ ᱵᱮᱱᱟᱣ ᱵᱮᱱᱟᱣ ᱛᱮ ᱠᱚ ᱜᱩᱲᱠᱟᱹᱣᱟ᱾ ᱡᱟᱦᱟᱱᱟᱜ ᱠᱚ ᱴᱨᱟᱠ ᱞᱮᱠᱟ ᱠᱚ ᱵᱮᱱᱟᱣᱟ, LP ᱞᱮᱠᱟ ᱦᱚᱸᱠᱚ ᱵᱮᱱᱟᱣᱟ, ᱴᱨᱟᱠᱴᱟᱨ ᱞᱮᱠᱟ ᱦᱚᱸᱠᱚ ᱵᱮᱱᱟᱣᱟ᱾ ᱟᱨ ᱢᱮᱞᱟ ᱠᱚᱨᱮ ᱠᱚ ᱧᱮᱞ ᱟᱠᱟᱫ ᱠᱚᱣᱟ ᱱᱩᱠᱩ ᱠᱚ ᱢᱩᱨᱛᱤ, ᱱᱚᱣᱟ ᱢᱩᱨᱛᱤ ᱨᱮᱭᱟᱜ ᱜᱚᱲᱦᱚᱱ ᱢᱩᱴᱷᱟᱹᱱ ᱦᱚᱸᱠᱚ ᱮᱢ ᱫᱟᱲᱮᱭᱟᱜ ᱠᱟᱱᱟ᱾ ᱛᱟᱦᱚᱞᱮ ᱟᱥᱚᱞ ᱠᱟᱛᱷᱟ ᱫᱚ ᱱᱤᱭᱟᱹ ᱠᱟᱱᱟ, ᱡᱟᱦᱟᱸ ᱱᱩᱠᱩ ᱜᱤᱫᱽᱨᱟᱹ ᱱᱤᱛᱚᱜ ᱦᱩᱰᱤᱧ ᱠᱷᱚᱱ ᱡᱩᱫᱤ ᱱᱤᱱᱟᱹᱜ ᱪᱷᱟᱢᱛᱟ ᱢᱮᱱᱟᱜ ᱛᱟᱠᱚᱣᱟ, ᱡᱟᱦᱟᱸ ᱫᱚ ᱧᱮᱞ ᱠᱟᱛᱮ ᱵᱮᱱᱟᱣ ᱨᱮᱭᱟᱜ ᱫᱟᱲᱮ, ᱛᱟᱦᱚᱞᱮ ᱱᱩᱠᱩ ᱠᱚ ᱜᱤᱫᱽᱨᱟᱹ ᱟᱵᱚ ᱥᱟᱹᱦᱤ ᱰᱟᱦᱟᱨ ᱛᱮ, ᱥᱟᱹᱦᱤ ᱣᱮ ᱛᱮ ᱟᱵᱚ ᱡᱩᱫᱤ ᱵᱚᱱ ᱤᱫᱤ ᱠᱚᱣᱟ, ᱛᱚ ᱯᱟᱹᱦᱤᱞ ᱪᱟᱞᱟᱣ ᱠᱟᱛᱮ ᱛᱤᱱᱟᱹᱜ ᱪᱮᱛᱟᱱ ᱦᱟᱹᱵᱤᱡ ᱠᱚ ᱨᱟᱠᱟᱵᱚᱜᱼᱟ᱾ ᱚᱱᱟ ᱠᱷᱟᱹᱛᱤᱨ ᱛᱮ ᱱᱩᱠᱩ ᱡᱮ ᱱᱤᱛᱚᱜ ᱠᱷᱚᱱ ᱡᱩᱫᱤ ᱟᱱᱫᱷ ᱵᱤᱥᱣᱟᱥ ᱨᱮᱜᱮ ᱦᱚᱲ ᱠᱚ ᱛᱟᱦᱮᱱᱟ, ᱛᱚ ᱟᱱᱫᱷ ᱵᱤᱥᱣᱟᱥ ᱛᱮᱜᱮ ᱦᱚᱲ ᱠᱚ ᱯᱮᱨᱮᱡᱚᱜᱼᱟ, ᱡᱟᱦᱟᱸ ᱫᱚ ᱦᱚᱲ ᱧᱮᱞ ᱠᱟᱛᱮ ᱜᱮ ᱟᱠᱚ ᱮᱴᱟᱜ ᱞᱮᱠᱟ ᱠᱚ ᱯᱷᱤᱞᱤᱝᱟ, ᱡᱟᱦᱟᱸ ᱫᱚ ᱵᱟᱹᱭᱨᱤ ᱞᱮᱠᱟ ᱥᱳᱪ ᱦᱩᱭᱩᱜ ᱛᱟᱠᱚᱣᱟ᱾ ᱚᱱᱟ ᱠᱷᱟᱹᱛᱤᱨ ᱛᱮ ᱚᱱᱠᱟ ᱵᱟᱝ ᱠᱟᱛᱮ ᱟᱵᱚ ᱚᱞ ᱯᱟᱲᱦᱟᱣ ᱨᱮᱵᱚᱱ ᱨᱟᱠᱟᱵ ᱠᱚᱢᱟ, ᱟᱨ ᱱᱩᱠᱩ ᱪᱤᱠᱟᱹ ᱛᱮᱠᱚ ᱟᱵᱚᱣᱟᱜ ᱡᱟᱹᱛᱤ ᱥᱟᱶᱛᱟ ᱨᱮ ᱡᱟᱹᱥᱛᱤ ᱠᱟᱛᱮ ᱢᱚᱱᱮ ᱞᱟᱜᱟᱜ ᱢᱟ, ᱡᱟᱦᱟᱸ ᱱᱚᱣᱟ ᱦᱤᱱᱫᱩ ᱫᱷᱚᱨᱚᱢ ᱞᱮᱠᱟᱛᱮ ᱡᱟᱦᱟᱸ ᱢᱮᱞᱟ ᱪᱷᱟᱛᱟ ᱠᱚᱨᱮ ᱠᱚ ᱧᱮᱞ ᱟᱠᱟᱫ ᱠᱚᱣᱟ ᱟᱨ ᱚᱱᱟ ᱞᱮᱠᱟ ᱠᱚ ᱠᱟᱹᱢᱤᱭᱮᱫᱟ᱾ ᱛᱟᱦᱚᱞᱮ ᱚᱱᱟ ᱠᱷᱟᱹᱛᱤᱨ ᱛᱮ ᱱᱩᱠᱩ ᱜᱤᱫᱽᱨᱟᱹ ᱡᱟᱦᱟᱸ ᱚᱞ ᱯᱟᱲᱦᱟᱜ ᱵᱟᱨᱮᱛᱤᱧ ᱠᱩᱞᱤ ᱠᱚᱣᱟ᱾ ᱵᱟᱹᱵᱩ, ᱟᱢ ᱛᱤᱱᱟᱹᱜ ᱨᱮᱢ ᱯᱟᱲᱦᱟᱜ ᱠᱟᱱᱟ? ᱦᱮᱸ? ᱟᱢ ᱛᱤᱱᱟᱹᱜ ᱨᱮᱢ ᱯᱟᱲᱦᱟᱜ ᱠᱟᱱᱟ? 3 ᱠᱞᱟᱥ᱾ 3 ᱠᱞᱟᱥ ᱨᱮ᱾ ᱦᱮᱸ᱾ ᱟᱢ ᱛᱤᱱᱟᱹᱜ ᱨᱮᱢ ᱯᱟᱲᱦᱟᱜ ᱠᱟᱱᱟ ᱵᱟᱹᱵᱩ? 4 ᱨᱮ᱾ ᱟᱢ ᱛᱤᱱᱟᱹᱜ ᱨᱮᱢ ᱯᱟᱲᱦᱟᱜ ᱠᱟᱱᱟ? ᱱᱟᱨᱥᱟᱨᱤ᱾ ᱱᱟᱨᱥᱟᱨᱤ ᱨᱮ᱾ ᱟᱨ ᱱᱟᱨᱥᱟᱨᱤ ᱨᱮ ᱯᱟᱲᱦᱟᱣ ᱠᱟᱛᱮ, ᱟᱨ ᱟᱵᱚ ᱥᱟᱱᱛᱟᱞᱤ ᱛᱮᱯᱮ ᱯᱟᱲᱦᱟᱜ ᱠᱟᱱᱟ ᱥᱮ ᱵᱟᱝ? ᱚᱞ ᱪᱤᱠᱤ? ᱵᱟᱝ᱾ ᱵᱟᱯᱮ ᱯᱟᱲᱦᱟᱜ ᱠᱟᱱᱟ? ᱛᱟᱦᱚᱞᱮ ᱚᱱᱮ ᱚᱱᱠᱟ ᱱᱩᱠᱩ ᱫᱤᱠᱩ ᱠᱚᱣᱟᱜ ᱥᱠᱩᱞ ᱠᱚᱨᱮ ᱠᱚ ᱪᱟᱞᱟᱜ ᱠᱟᱱᱟ᱾ ᱦᱩᱭ ᱫᱟᱲᱮᱭᱟᱜᱼᱟ ᱫᱤᱠᱩ ᱠᱚᱣᱟᱜ ᱠᱤᱛᱟᱵ ᱠᱚᱨᱮ ᱚᱞ ᱢᱮᱱᱟᱜᱼᱟ, ᱯᱷᱳᱴᱳ ᱠᱚ ᱢᱮᱱᱟᱜᱼᱟ, ᱚᱱᱟ ᱠᱚ ᱧᱮᱞ ᱠᱟᱛᱮ ᱱᱩᱠᱩ ᱠᱚ ᱯᱟᱲᱦᱟᱣᱮᱫ ᱠᱚᱣᱟ᱾ ᱫᱤᱠᱩ ᱛᱮ ᱠᱟᱹᱴᱤᱡ ᱠᱷᱚᱡ ᱠᱚ ᱯᱟᱲᱦᱟᱜ ᱠᱟᱱᱟ ᱥᱮᱵᱚᱱ ᱯᱟᱲᱦᱟᱜ ᱠᱟᱱᱟ, ᱢᱮᱱᱠᱷᱟᱡ ᱫᱚ ᱵᱟᱵᱩᱞᱟᱞ ᱢᱟᱨᱟᱱᱰᱤ, ᱡᱟᱦᱟᱸ ᱵᱷᱩᱛᱯᱩᱨᱵᱚ ᱥᱮ ᱡᱷᱟᱲᱠᱷᱚᱸᱰ ᱨᱟᱡᱽ ᱨᱮᱱ ᱯᱳᱭᱞᱳ ᱥᱤᱨᱟᱹ ᱢᱚᱱᱛᱨᱤ, ᱢᱩᱠᱷᱭᱚᱢᱚᱱᱛᱨᱤ ᱡᱟᱦᱟᱸ ᱵᱚᱱ ᱢᱮᱛᱟᱭᱟ, ᱩᱱᱤᱭᱮ ᱢᱮᱱᱮᱫᱼᱟ ᱡᱮ ᱟᱵᱚ ᱫᱚ ᱦᱤᱱᱫᱩ ᱠᱟᱱᱟ ᱵᱚᱱ᱾ ᱛᱟᱦᱚᱞᱮ ᱩᱱᱤ ᱦᱚᱸ ᱱᱩᱠᱩ ᱠᱚ ᱞᱮᱠᱟᱜᱮ ᱦᱤᱱᱫᱩ ᱥᱠᱩᱞ ᱨᱮ ᱚᱞ ᱯᱟᱲᱦᱟᱣ ᱠᱟᱛᱮ ᱜᱮ ᱟᱡ ᱛᱮᱫᱚᱭ ᱢᱚᱱᱮᱜ ᱠᱟᱱᱟᱭ ᱡᱮ ᱦᱤᱱᱫᱩ ᱠᱟᱱᱟ ᱵᱚᱱ, ᱢᱮᱱᱠᱷᱟᱱ ᱟᱥᱚᱞ ᱠᱟᱛᱷᱟ ᱫᱚ ᱟᱵᱚ ᱡᱟᱦᱟᱸ ᱞᱮᱠᱟ ᱟᱵᱚ ᱟᱹᱠᱤᱞ ᱟᱨ ᱜᱮᱭᱟᱱ ᱵᱚᱱ ᱧᱟᱢ ᱟᱠᱟᱫᱼᱟ, ᱚᱱᱠᱟ ᱜᱮ ᱟᱵᱚ ᱠᱚᱣᱟᱜ ᱢᱚᱞᱚᱝ ᱨᱮ, ᱵᱚᱦᱚᱜ ᱨᱮ ᱵᱩᱫᱷᱤ ᱫᱟᱲᱮ ᱯᱮᱨᱮᱡ ᱟᱠᱟᱱ ᱛᱟᱵᱚᱣᱟ᱾ ᱛᱟᱦᱚᱞᱮ ᱟᱵᱚ ᱦᱤᱱᱫᱩ ᱵᱟᱝ ᱠᱟᱱᱟ ᱵᱚᱱ, ᱟᱵᱚ ᱫᱚ ᱥᱟᱨᱱᱟ ᱠᱟᱱᱟ ᱵᱚᱱ᱾ ᱡᱚᱛᱚ ᱟᱹᱛᱩ ᱢᱮᱱᱟᱜᱼᱟ, ᱡᱟᱦᱮᱨ ᱜᱟᱲ ᱛᱟᱵᱚᱱ ᱢᱮᱱᱟᱜᱼᱟ, ᱡᱟᱦᱮᱨ ᱢᱮᱱᱟᱜ ᱠᱷᱟᱡ ᱢᱟᱹᱡᱷᱤ ᱢᱚᱬᱮ ᱦᱚᱲ ᱠᱚ ᱢᱮᱱᱟᱜ ᱠᱚ ᱛᱟᱵᱚᱣᱟ᱾ ᱛᱟᱦᱚᱞᱮ ᱱᱩᱠᱩ ᱠᱚ ᱜᱤᱫᱽᱨᱟᱹ ᱚᱱᱟ ᱥᱟᱶ ᱥᱟᱶᱛᱮ ᱦᱤᱱᱫᱤ, ᱤᱝᱞᱤᱥ ᱠᱚᱛᱮ ᱢᱟᱠᱚ ᱚᱞᱚᱜ ᱠᱟᱱ ᱜᱮ, ᱚᱱᱟ ᱥᱟᱶ ᱥᱟᱶᱛᱮ ᱟᱵᱚ ᱥᱟᱱᱛᱟᱞᱤ ᱚᱞ ᱪᱤᱠᱤ ᱛᱮᱵᱚᱱ ᱚᱞ ᱯᱟᱲᱦᱟᱣ ᱦᱚᱪᱚ ᱠᱚᱣᱟ, ᱛᱚᱵᱮ ᱦᱩᱱᱟᱹᱝ ᱜᱮ ᱟᱵᱚᱣᱟᱜ ᱥᱟᱶᱦᱮᱫ, ᱟᱵᱚᱣᱟᱜ ᱟᱹᱨᱤᱪᱟᱹᱞᱤ ᱟᱨ ᱠᱟᱛᱷᱟ ᱠᱚ ᱵᱟᱲᱟᱭ ᱫᱟᱲᱮᱭᱟᱜᱼᱟ᱾ ᱵᱟᱹᱵᱩ, ᱟᱵᱚᱣᱟᱜ ᱫᱷᱚᱨᱚᱢ ᱫᱚ ᱪᱮᱫ ᱠᱟᱱᱟ, ᱵᱟᱲᱟᱭᱟᱯᱮ? ᱫᱷᱚᱨᱚᱢ ᱜᱟᱲ᱾ ᱫᱷᱚᱨᱚᱢ ᱜᱟᱲ᱾ ᱫᱷᱚᱨᱚᱢ ᱜᱟᱲ᱾ ᱛᱚ ᱱᱩᱠᱩ ᱱᱤᱛᱚᱜ ᱵᱟᱠᱚ ᱵᱟᱲᱟᱭᱟ, ᱮᱱ ᱨᱮᱦᱚᱸ ᱚᱠᱟ ᱞᱮᱠᱟ ᱰᱟᱦᱟᱨ ᱛᱮᱵᱚᱱ ᱟᱹᱭᱩᱨ ᱠᱚᱣᱟ᱾ ᱢᱮᱱᱠᱷᱟᱱ ᱟᱯᱮ ᱚᱞ ᱪᱤᱠᱤ ᱯᱮ ᱯᱟᱲᱦᱟᱜᱼᱟ? ᱚᱞ ᱪᱤᱠᱤ ᱥᱟᱱᱛᱟᱞᱤ ᱛᱮ ᱯᱟᱲᱦᱟᱜ ᱥᱟᱱᱟᱭᱮᱫ ᱯᱮᱭᱟ? ᱟᱯᱮ ᱢᱤᱢᱤᱫ ᱜᱚᱴᱮᱡ ᱠᱚᱞᱚᱢ ᱤᱧ ᱮᱢᱟ ᱯᱮᱭᱟ ᱟᱨ ᱢᱤᱢᱤᱫ ᱜᱚᱴᱮᱡ ᱠᱚᱯᱤᱧ ᱦᱟᱛᱟᱣ ᱟᱯᱮᱭᱟ᱾ ᱦᱮᱸ? ᱟᱨ ᱟᱯᱮ ᱤᱧᱤᱧ ᱯᱟᱲᱦᱟᱣ ᱯᱮᱭᱟ ᱚᱞ ᱪᱤᱠᱤ᱾ ᱦᱮᱸ ᱥᱮ? ᱯᱟᱲᱦᱟᱜ ᱟᱯᱮ ᱥᱮ? ᱟᱨ ᱟᱹᱰᱤ ᱟᱞᱜᱟ ᱢᱮᱱᱟᱜᱼᱟ᱾ ᱛᱚ ᱪᱚᱞᱚ, ᱱᱤᱛᱚᱜ ᱫᱚ ᱱᱩᱠᱩ ᱢᱩᱨᱛᱤ ᱠᱚᱫᱚ ᱟᱵᱚᱨᱮᱱ ᱫᱚ ᱵᱟᱝ ᱠᱟᱱᱟ ᱠᱚ, ᱱᱩᱠᱩ ᱫᱚ ᱫᱤᱠᱩ ᱨᱮᱱ ᱠᱟᱱᱟ ᱠᱚ, ᱦᱮᱸ? ᱱᱩᱠᱩ ᱫᱚ ᱵᱨᱟᱦᱢᱟᱱ ᱠᱚᱠᱚ ᱯᱩᱡᱟᱹ ᱠᱚᱣᱟ, ᱦᱳᱭ ᱥᱮ? ᱟᱨ ᱚᱱᱟ ᱠᱷᱟᱹᱛᱤᱨ ᱛᱮ ᱱᱩᱠᱩ ᱫᱚ ᱟᱵᱚ ᱟᱞᱚ ᱯᱮ ᱵᱮᱱᱟᱣ ᱠᱚᱣᱟ᱾ ᱟᱸᱡᱚᱢ ᱵᱮᱱ ᱱᱚᱰᱮ, ᱱᱩᱠᱩ ᱠᱚᱫᱚ ᱟᱵᱚ ᱟᱞᱚᱵᱚᱱ ᱵᱮᱱᱟᱣ ᱠᱚᱢᱟ, ᱟᱞᱚᱯᱮ ᱵᱮᱱᱟᱣ ᱠᱚᱣᱟ᱾ ᱚᱞ ᱯᱟᱲᱦᱟᱜ ᱨᱮ ᱥᱮᱛᱟᱜ ᱠᱷᱚᱱ ᱟᱹᱭᱩᱵ ᱦᱟᱹᱵᱤᱡ ᱡᱟᱦᱟᱸ ᱛᱤᱱᱟᱹᱜ ᱜᱮ ᱟᱯᱮ ᱠᱚᱞᱚᱢ ᱠᱚᱯᱤ ᱥᱟᱶ ᱨᱮ ᱫᱚᱦᱚ ᱠᱟᱜ ᱯᱮ, ᱟᱨ ᱡᱟᱦᱟᱸ ᱫᱟᱨᱮ ᱵᱩᱴᱟᱹ ᱨᱮᱦᱚᱸ ᱯᱮ ᱥᱮᱱᱚᱜ ᱨᱮᱦᱚᱸ ᱚᱞ ᱵᱟᱲᱟᱭ ᱯᱮ, ᱜᱚᱲᱦᱚᱱ ᱵᱟᱲᱟᱭ ᱯᱮ᱾ ᱜᱩᱨᱩ ᱜᱚᱢᱠᱮ ᱛᱟᱦᱮᱸ ᱞᱮᱱᱟᱭ ᱥᱮ, ᱯᱚᱱᱰᱤᱛ ᱨᱚᱜᱷᱩᱱᱟᱛᱷ ᱢᱩᱨᱢᱩ ᱟᱵᱚᱣᱟᱜ ᱡᱟᱦᱟᱸ ᱚᱞᱮ ᱚᱰᱚᱠ ᱟᱠᱟᱫᱼᱟᱭ, ᱩᱱᱤ ᱚᱱᱠᱟ ᱜᱮ ᱚᱞ ᱵᱟᱲᱟᱭᱮᱫ ᱛᱟᱦᱮᱱᱟᱭ, ᱦᱮᱸ ᱥᱮ? ᱟᱵᱚᱣᱟᱜ ᱚᱞᱮ ᱧᱟᱢ ᱟᱠᱟᱫᱼᱟᱭ, ᱚᱞ ᱩᱰᱩᱠ ᱠᱮᱫᱼᱟᱭ, ᱟᱨ ᱱᱤᱛᱚᱜ ᱟᱵᱚᱣᱟᱜ ᱚᱞ ᱛᱮᱵᱚᱱ ᱯᱟᱲᱦᱟᱜᱼᱟ, ᱛᱚ ᱟᱵᱚᱣᱟᱜ ᱥᱚᱢᱟᱡᱽ ᱨᱮᱭᱟᱜ ᱨᱤᱛᱤ ᱨᱮᱣᱟᱡᱽ ᱞᱮᱠᱟ ᱛᱮᱵᱚᱱ ᱵᱩᱡᱷᱟᱹᱣ ᱫᱟᱲᱮᱭᱟᱜᱼᱟ, ᱦᱳᱭ ᱥᱮ? ᱟᱵᱚᱨᱮᱱ ᱫᱚ ᱵᱟᱝ ᱠᱟᱱᱟ ᱠᱚ ᱱᱩᱠᱩ ᱫᱚ, ᱦᱮᱸ? ᱚᱱᱟ ᱢᱤᱢᱤᱫ ᱜᱚᱴᱮᱡ ᱠᱚᱯᱤ ᱟᱨ ᱢᱤᱢᱤᱫ ᱜᱚᱴᱮᱡ ᱠᱚᱞᱚᱢ, ᱟᱨ ᱨᱳᱡᱮ ᱦᱤᱞᱳᱜ ᱯᱟᱲᱦᱟᱜ ᱯᱮ, ᱤᱧᱤᱧ ᱯᱟᱲᱦᱟᱣ ᱯᱮᱭᱟ᱾ ᱨᱟᱹᱯᱩᱫ ᱠᱟᱠᱚ ᱯᱮ ᱱᱩᱠᱩ᱾ ᱢᱟ, ᱢᱟ, ᱨᱟᱹᱯᱩᱫ ᱠᱟᱠᱚ ᱯᱮ᱾ ᱨᱟᱹᱯᱩᱫ ᱠᱟᱠᱚ ᱯᱮ ᱡᱚᱛᱚ᱾ ᱟᱵᱚᱨᱮᱱ ᱫᱚ ᱱᱩᱠᱩ ᱵᱚᱸᱜᱟ ᱫᱚ ᱵᱟᱝ ᱠᱟᱱᱟ ᱠᱚ ᱟᱵᱚᱨᱮᱱ ᱫᱚ᱾ ᱨᱟᱹᱯᱩᱫ ᱠᱚᱯᱮ ᱡᱚᱛᱚ᱾ ᱨᱟᱹᱯᱩᱫ ᱠᱚᱯᱮ ᱥᱟᱱᱟᱢ᱾ ᱟᱨ ᱥᱟᱱᱟᱢ ᱠᱚ ᱟᱵᱚ ᱚᱞ ᱯᱟᱲᱦᱟᱜ ᱨᱮ ᱫᱷᱮᱭᱟᱱ, ᱦᱤᱱᱫᱤ ᱛᱮ, ᱤᱝᱞᱤᱥ ᱛᱮ, ᱥᱟᱱᱛᱟᱞᱤ ᱛᱮ, ᱦᱮᱸ ᱥᱮ? ᱟᱵᱚᱣᱟᱜ ᱚᱞ ᱛᱮ ᱡᱚᱛᱚ ᱞᱮᱠᱟ ᱵᱚᱱ ᱚᱞ ᱯᱟᱲᱦᱟᱜᱼᱟ᱾ ᱟᱨ ᱟᱯᱮ ᱚᱞ ᱯᱟᱲᱦᱟᱣ ᱞᱮᱱ ᱠᱷᱟᱡ ᱦᱟᱯᱮᱱ ᱫᱤᱱ ᱨᱮ ᱡᱩᱫᱤ ᱵᱟᱯᱮ ᱚᱞ ᱯᱟᱲᱦᱟᱜᱼᱟ, ᱛᱚ ᱵᱤᱱᱟᱹ ᱚᱞ ᱯᱟᱲᱦᱟᱣ ᱛᱮᱫᱚ ᱪᱤᱞᱤ ᱥᱟᱦᱮᱵᱽ ᱦᱚᱸ ᱵᱟᱯᱮ ᱵᱮᱱᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱚᱞ ᱯᱟᱲᱦᱟᱣ ᱠᱟᱛᱮ ᱜᱮ ᱢᱟᱥᱴᱟᱨ ᱦᱚᱸᱠᱚ ᱵᱮᱱᱟᱜ ᱠᱟᱱᱟ, ᱰᱟᱠᱛᱟᱨ ᱦᱚᱸᱠᱚ ᱵᱮᱱᱟᱜ ᱠᱟᱱᱟ, ᱦᱮᱸ ᱥᱮ? ᱟᱨ ᱡᱟᱦᱟᱸ ᱛᱤᱱᱟᱹᱜ ᱜᱮ ᱠᱟᱹᱢᱤ ᱠᱚ ᱢᱮᱱᱟᱜᱼᱟ, ᱴᱟᱠᱟ ᱯᱚᱭᱥᱟ ᱠᱚ ᱠᱟᱹᱢᱤᱭᱮᱫᱼᱟ ᱚᱞ ᱯᱟᱲᱦᱟᱣ ᱠᱟᱛᱮ ᱜᱮ᱾ ᱱᱤᱝᱠᱟᱹᱱᱟᱜ ᱠᱟᱹᱢᱤ ᱠᱚᱛᱮ ᱫᱚ ᱟᱵᱚᱣᱟᱜ ᱫᱚ ᱵᱟᱝ ᱠᱟᱱᱟ᱾ ᱟᱵᱚᱣᱟᱜ ᱥᱚᱢᱟᱡᱽ, ᱟᱵᱚᱣᱟᱜ ᱡᱟᱹᱛᱤ ᱚᱠᱟ ᱞᱮᱠᱟᱛᱮ ᱰᱮᱵᱷᱞᱚᱯᱚᱜᱼᱟ, ᱚᱱᱟ ᱠᱚᱵᱚᱱ ᱠᱟᱹᱢᱤᱭᱟ, ᱦᱳᱭ ᱥᱮ? ᱛᱚ ᱚᱱᱟ ᱠᱷᱟᱹᱛᱤᱨ ᱛᱮ ᱢᱟ ᱩᱱᱠᱩ ᱵᱟᱹᱲᱤᱡ ᱠᱟᱛᱮ ᱦᱟᱱᱛᱮ ᱪᱟᱯᱟᱫ ᱜᱤᱰᱤ ᱠᱟᱠᱚ ᱯᱮ ᱡᱚᱛᱚ ᱜᱟᱡᱟᱲ ᱥᱮᱫ᱾ ᱦᱟᱱᱛᱮ ᱪᱟᱯᱟᱫ ᱜᱤᱰᱤ ᱠᱚᱯᱮ, ᱡᱚᱛᱚ ᱜᱤᱰᱤ ᱯᱮ᱾ ᱡᱚᱛᱚ ᱜᱤᱰᱤ ᱯᱮ᱾ ᱦᱮᱸ, ᱟᱨ ᱱᱤᱛᱚᱜ ᱤᱧ ᱥᱮᱫ ᱥᱟᱢᱟᱝ ᱯᱮ᱾ ᱟᱨ ᱤᱧᱤᱧ ᱢᱮᱛᱟ ᱟᱯᱮ ᱠᱟᱱᱟ, ᱚᱞ ᱯᱟᱲᱦᱟᱜ ᱨᱮ ᱫᱷᱮᱭᱟᱱ ᱯᱮ ᱮᱢᱟᱜᱼᱟ ᱥᱮ? ᱦᱮᱸ ᱥᱮ? ᱛᱚ ᱫᱟᱹᱛᱟᱹᱱᱤ ᱵᱟᱲᱟ ᱟᱠᱟᱱᱟ ᱯᱮ ᱥᱮ ᱵᱟᱝ? ᱫᱟᱹᱛᱟᱹᱱᱤ ᱜᱮ ᱥᱮ? ᱟᱨ ᱵᱟᱝᱠᱷᱟᱡ ᱫᱚ ᱵᱟᱯᱮ ᱫᱟᱹᱛᱟᱹᱱᱤ ᱠᱟᱱ ᱠᱷᱟᱡ ᱫᱟᱹᱛᱟᱹᱱᱤ ᱥᱟᱯᱷᱟᱜ ᱯᱮ, ᱟᱹᱵᱩᱠ ᱥᱟᱯᱷᱟᱜ ᱯᱮ ᱦᱟᱱᱮ ᱠᱩᱭ, ᱟᱨ ᱫᱮᱞᱟ ᱵᱚ ᱨᱳᱡᱽ ᱤᱧ ᱯᱟᱲᱦᱟᱣ ᱯᱮᱭᱟ, ᱦᱳᱭ ᱥᱮ? ᱟᱨ ᱚᱞ ᱯᱟᱲᱦᱟᱜ ᱨᱮ ᱫᱷᱮᱭᱟᱱ ᱯᱮ ᱞᱟᱜᱟᱣᱟ, ᱦᱳᱭ ᱥᱮ? ᱨᱳᱡᱽ ᱤᱝᱞᱤᱥ ᱛᱮᱦᱚᱸ, ᱦᱤᱱᱫᱤ ᱛᱮᱦᱚᱸ ᱟᱨ ᱥᱟᱱᱛᱷᱟᱞᱤ ᱛᱮᱦᱚᱸᱧ ᱯᱟᱲᱦᱟᱣ ᱯᱮᱭᱟ, ᱦᱳᱭ? ᱛᱚ ᱫᱮᱞᱟ ᱵᱚ ᱟᱹᱵᱩᱠ ᱥᱟᱯᱷᱟᱜ ᱯᱮ ᱦᱟᱱᱮ ᱠᱩᱭ, ᱫᱟᱜ ᱠᱚᱧ ᱨᱟᱠᱟᱵ ᱟᱯᱮᱭᱟ ᱟᱨ ᱫᱮᱞᱟ ᱵᱚ᱾ ᱢᱟ ᱵᱤᱴᱤ, ᱫᱟᱜ ᱨᱟᱠᱟᱵ ᱟᱠᱚ ᱢᱮ ᱱᱩᱠᱩ᱾ ᱟᱨ ᱫᱮᱞᱟ, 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 ᱟᱵᱮᱱ ᱦᱚᱸ ᱦᱤᱡᱩᱜ ᱵᱮᱱ᱾ ᱢᱟ ᱛᱚᱵᱮ ᱟᱵᱚᱨᱮᱱ ᱜᱤᱫᱽᱨᱟᱹ ᱠᱟᱹᱴᱤᱡ ᱠᱷᱚᱡ ᱚᱞ ᱯᱟᱲᱦᱟᱣ ᱨᱮᱜᱮ ᱡᱚᱛᱚ ᱫᱤᱥᱚᱢ ᱡᱟᱠᱟᱛ ᱨᱮ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱠᱚᱣᱟ, ᱚᱞ ᱯᱟᱲᱦᱟᱜ ᱨᱮᱵᱚᱱ ᱞᱟᱦᱟ ᱠᱚᱢᱟ᱾ ᱟᱨ ᱱᱤᱝᱠᱟ ᱠᱷᱮᱞ ᱮᱱᱮᱡ ᱨᱮᱫᱚ ᱴᱟᱭᱤᱢ ᱵᱮᱠᱟᱨᱚᱜ ᱠᱟᱱᱟ᱾ ᱚᱱᱟ ᱠᱷᱟᱹᱛᱤᱨ ᱛᱮ ᱚᱱᱠᱟᱱ ᱵᱟᱹᱲᱤᱡ ᱪᱤᱡᱽ ᱠᱟᱹᱴᱤᱡ ᱠᱷᱚᱡ ᱜᱮ ᱵᱚᱱ ᱧᱮᱞ ᱠᱚᱢᱟ᱾ ᱚᱠᱟ ᱥᱮ ᱟᱵᱚᱨᱮᱱ ᱜᱤᱫᱽᱨᱟᱹ ᱡᱮᱱᱟᱨᱮᱥᱚᱱ ᱥᱩᱫᱷᱨᱟᱹᱣ ᱠᱚᱫᱚ ᱱᱩᱠᱩ ᱜᱮ ᱠᱟᱱᱟ ᱠᱚ ᱟᱜᱟᱢ ᱫᱤᱱ ᱨᱮ᱾ ᱚᱱᱟ ᱠᱷᱟᱹᱛᱤᱨ ᱛᱮ ᱵᱟᱹᱲᱤᱡ ᱰᱟᱦᱟᱨ ᱤᱠᱟᱹ ᱠᱟᱛᱮ ᱥᱟᱹᱨᱤ ᱰᱟᱦᱟᱨ, ᱟᱵᱚᱣᱟᱜ ᱥᱟᱶᱛᱟ ᱚᱠᱟ ᱞᱮᱠᱟᱛᱮ ᱥᱚᱨᱮᱥᱚᱜᱼᱟ, ᱚᱱᱟ ᱰᱟᱦᱟᱨ ᱨᱮ ᱠᱟᱹᱢᱤ ᱞᱟᱹᱜᱤᱫ ᱵᱚᱱ ᱠᱩᱨᱩᱢᱩᱴᱩᱭ ᱢᱟ᱾ ᱢᱟ ᱮᱱᱠᱷᱟᱡ ᱥᱟᱱᱟᱢ ᱠᱚ ᱢᱩᱪᱟᱹᱫ ᱡᱚᱦᱟᱨ᱾